ᱥᱟᱸᱜᱮ ᱥᱟᱨᱡᱚᱢ ᱫᱟᱨᱮ᱾ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱚᱦᱟᱨᱟᱥᱴᱨ ᱟᱨ ᱦᱚᱨᱤᱭᱟᱱᱟ ᱵᱤᱫᱷᱟᱱ ᱥᱚᱵᱷᱟ ᱵᱟᱪᱷᱱᱟᱣ ᱯᱨᱚᱪᱟᱨ ᱡᱟᱨᱯᱟ ᱫᱚ ᱟᱹᱰᱤ ᱡᱳᱨᱥᱳᱨ ᱪᱟᱞᱟᱜ ᱠᱟᱱᱟ᱾ ᱜᱟᱯᱟ ᱟᱹᱭᱩᱵ ᱯᱨᱚᱪᱟᱨ ᱡᱟᱨᱯᱟ ᱫᱚ ᱢᱩᱪᱟᱹᱫᱚᱜᱼᱟ᱾ ᱵᱷᱳᱴ ᱟᱛᱟᱝ ᱫᱚ ᱦᱩᱭᱩᱜᱚᱜᱼᱟ ᱚᱛᱮ ᱢᱟᱦᱟ 21 ᱚᱠᱴᱳᱵᱚᱨ᱾ ᱥᱟᱱᱟᱢ ᱫᱚᱞ ᱨᱮᱱ ᱨᱟᱹᱥᱤᱭᱟᱹ ᱱᱤᱛᱚᱜ ᱢᱩᱪᱟᱹᱫ ᱯᱨᱚᱪᱟᱨ ᱡᱟᱨᱯᱟ ᱨᱮᱠᱚ ᱜᱷᱟᱢᱟᱜᱷᱩᱲ ᱟᱠᱟᱱᱟ᱾ ᱦᱚᱨᱤᱭᱟᱱᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱳᱦᱟᱱᱟ ᱟᱨ ᱦᱤᱥᱟᱨ ᱨᱮ ᱵᱟᱪᱷᱱᱤᱛ ᱡᱟᱱᱟᱣᱟ ᱨᱮᱭ ᱞᱮᱠᱪᱟᱨ ᱠᱮᱫᱼᱟ᱾ ᱜᱳᱦᱟᱱᱟ ᱨᱮ ᱩᱱᱤ ᱫᱚᱭ ᱢᱮᱱ ᱠᱮᱫᱼᱟ, ᱠᱚᱝᱜᱨᱮᱥᱟᱜ ᱥᱟᱱᱟᱢ ᱞᱮᱠᱟᱱ ᱵᱷᱤᱛᱤᱨ ᱵᱟᱦᱮᱨ ᱡᱤᱱᱤᱥ ᱵᱟᱦᱮᱨ ᱟᱠᱟᱱᱟ᱾ ᱠᱟᱥᱢᱤᱨ ᱨᱮ 370 ᱫᱷᱟᱨᱟ ᱦᱟᱹᱯᱤᱫ ᱠᱟᱜ, ᱥᱟᱨᱡᱤᱠᱮᱞ ᱥᱴᱨᱟᱭᱤᱠ ᱟᱨ ᱥᱚᱪᱪᱷᱚ ᱵᱷᱟᱨᱚᱛ ᱢᱤᱥᱚᱱ ᱵᱤᱡᱮᱯᱤ ᱡᱟᱦᱟᱸᱭ ᱥᱤᱜᱤᱞᱮᱫ ᱠᱟᱱᱟ, ᱚᱱᱟ ᱤᱫᱤ ᱠᱟᱛᱮ ᱜᱮ ᱠᱚᱝᱜᱨᱮᱥᱟᱜ ᱫᱚ ᱟᱱᱟᱴ ᱥᱤᱨᱡᱟᱹᱜ ᱠᱟᱱᱟ᱾ ᱦᱟᱱᱛᱮ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤ ᱢᱚᱦᱮᱱᱫᱨᱚᱜᱚᱲ ᱨᱮ ᱢᱤᱫ ᱡᱟᱱᱟᱣᱟ ᱨᱮᱭ ᱥᱮᱞᱮᱫ ᱞᱮᱱᱟ᱾ ᱥᱟᱱᱟᱢ ᱱᱮᱛᱟ ᱵᱷᱳᱴᱟᱨ ᱠᱚᱣᱟᱜ ᱢᱚᱱᱮ ᱡᱤᱣᱤ ᱡᱤᱛᱠᱟᱹᱨ ᱞᱟᱹᱜᱤᱫ ᱥᱟᱱᱟᱢ ᱞᱮᱠᱟᱱ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱥᱩᱯᱨᱤᱢ ᱠᱳᱨᱴ ᱟᱥᱟᱢ ᱨᱮ ᱡᱟᱹᱛᱤᱭᱟᱹᱨᱤ ᱱᱟᱜᱟᱨᱤᱭᱟᱹ ᱯᱚᱧᱡᱤ, ᱮᱱᱟᱨᱥᱤ ᱨᱤᱱᱤᱡ ᱠᱳᱚᱨᱰᱤᱱᱮᱴᱚᱨ ᱯᱨᱚᱛᱤᱠ ᱦᱟᱡᱮᱞᱟ ᱫᱚ ᱩᱥᱟᱹᱨᱟ ᱵᱚᱫᱚᱞ ᱞᱟᱹᱜᱤᱫ ᱛᱟᱞᱢᱟ ᱟᱨ ᱟᱥᱟᱢ ᱥᱚᱨᱠᱟᱨ ᱮ ᱦᱩᱠᱩᱢ ᱟᱠᱟᱫᱟ᱾ ᱩᱱᱤ ᱫᱚ ᱰᱮᱯᱩᱴᱮᱥᱚᱱ ᱨᱮᱠᱚ ᱵᱷᱮᱡᱟᱭᱮ ᱠᱟᱱᱟ ᱢᱚᱫᱽᱫᱷᱚ ᱯᱨᱚᱫᱮᱥ ᱨᱮ᱾ ᱢᱩᱬᱩᱫ ᱵᱤᱪᱟᱹᱨᱤᱭᱟᱹ ᱨᱚᱧᱡᱚᱱ ᱜᱚᱜᱳᱭᱟᱜ ᱟᱹᱭᱩᱨ ᱛᱮᱱᱟᱜ ᱵᱤᱥᱮᱥ ᱵᱮᱧᱪ ᱛᱮᱦᱮᱧ ᱱᱚᱣᱟ ᱦᱩᱠᱩᱢ ᱫᱚᱭ ᱮᱢ ᱠᱮᱫᱼᱟ᱾ ᱵᱮᱧᱪ ᱨᱮᱱ ᱟᱨ ᱵᱟᱨᱭᱟ ᱵᱤᱪᱟᱹᱨᱤᱭᱟᱹ ᱠᱤᱱ ᱛᱟᱦᱮᱸ ᱠᱟᱱᱟ ᱮᱥ ᱮ ᱵᱟᱣᱫᱮ ᱟᱨ ᱟᱨ ᱮᱯᱷ ᱱᱟᱨᱤᱢᱮᱱ᱾ ᱦᱟᱡᱮᱞᱟ ᱪᱮᱛᱟᱱ ᱫᱩᱜ ᱫᱟᱨᱟᱢ ᱤᱫᱤ ᱠᱟᱛᱮ ᱫᱷᱟᱫᱚᱥ ᱢᱮᱱᱟᱜ ᱠᱷᱟᱹᱛᱤᱨ ᱞᱟᱯᱷᱟᱝ ᱟᱫᱟᱞᱚᱛ ᱱᱚᱣᱟ ᱦᱩᱠᱩᱢ ᱫᱚᱭ ᱮᱢ ᱟᱠᱟᱫᱼᱟ᱾ ᱥᱩᱯᱨᱤᱢ ᱠᱳᱨᱴ ᱨᱤᱱᱤᱡ ᱢᱩᱬᱩᱫ ᱵᱤᱪᱟᱹᱨᱤᱭᱟᱹ ᱨᱚᱧᱡᱚᱱ ᱜᱚᱜᱳᱭ ᱟᱡᱟᱜ ᱢᱟᱹᱪᱤ ᱨᱮ ᱵᱤᱪᱟᱹᱨᱤᱭᱟᱹ ᱮᱥ ᱮ ᱵᱚᱵᱫᱮᱭᱟᱜ ᱧᱩᱛᱩᱢ ᱮ ᱪᱷᱟᱹᱴᱭᱟᱹᱨ ᱟᱠᱟᱫᱼᱟ᱾ ᱱᱚᱣᱟ ᱫᱤᱥᱟᱹ ᱩᱱᱤ ᱫᱚ ᱛᱟᱞᱢᱟ, ᱟᱭᱤᱱ ᱟᱨ ᱵᱤᱪᱟᱹᱨ ᱢᱚᱱᱛᱨᱚᱠ ᱨᱮ ᱵᱮᱣᱨᱟ ᱥᱟᱠᱟᱢ ᱠᱚ ᱚᱞ ᱟᱠᱟᱫᱼᱟ ᱢᱮᱱᱛᱮ ᱰᱚᱜᱚᱨ ᱢᱮᱱᱟᱜᱼᱟ᱾ ᱫᱟᱨᱟᱠᱟᱱ 18 ᱱᱚᱵᱷᱮᱢᱵᱚᱨ ᱢᱩᱬᱩᱫ ᱵᱤᱪᱟᱹᱨᱤᱭᱟᱹ ᱦᱩᱫᱟᱹ ᱠᱷᱚᱱ ᱡᱤᱨᱟᱹᱣ ᱟᱭ ᱨᱚᱧᱡᱚᱱ ᱜᱚᱜᱳᱭ ᱫᱚ᱾ ᱤᱱᱟᱹ ᱛᱟᱭᱚᱢ ᱞᱟᱯᱷᱟᱝ ᱟᱫᱟᱞᱚᱛ ᱨᱤᱱᱤᱡ ᱯᱩᱨᱩᱫᱷᱩᱞ ᱵᱤᱪᱟᱹᱨᱤᱭᱟᱹ ᱫᱚᱭ ᱦᱩᱭᱩᱜᱚᱜᱼᱟ ᱮᱥ ᱮ ᱵᱚᱵᱫᱮ᱾ ᱫᱤᱱ ᱠᱟᱞᱚᱢ ᱱᱚᱵᱷᱮᱢᱵᱚᱨ ᱪᱟᱸᱫᱚ ᱨᱮᱭᱟᱜ 3 ᱟᱹᱢᱤ ᱨᱮ ᱫᱤᱥᱚᱢ ᱨᱤᱱᱤᱡ 46 ᱟᱹᱱᱤᱡ ᱢᱩᱬᱩᱫ ᱵᱤᱪᱟᱹᱨᱤᱭᱟᱹ ᱞᱮᱠᱟᱛᱮ ᱛᱟᱦᱮᱱᱟ᱾ ᱵᱤᱥᱤᱥᱤᱟᱭ ᱨᱮᱱᱟᱜ ᱯᱟᱨᱥᱮᱛ ᱦᱩᱫᱟᱹ ᱨᱮ ᱥᱚᱣᱨᱚᱵᱷ ᱜᱟᱝᱜᱩᱞᱤ ᱫᱩᱲᱩᱵ ᱟᱠᱟᱱ ᱫᱤᱥᱟᱹ ᱥᱤᱮᱵᱤ ᱫᱚ ᱫᱟᱨᱟᱠᱟᱱ 25 ᱚᱠᱴᱳᱵᱚᱨ ᱦᱤᱞᱚᱜ ᱵᱤᱥᱮᱥ ᱡᱚᱢ ᱧᱩ ᱨᱮᱱᱟᱜ ᱮ ᱥᱟᱯᱲᱟᱣᱮᱫ ᱠᱟᱱᱟ ᱢᱮᱱᱛᱮ ᱰᱚᱜᱚᱨ ᱧᱟᱢ ᱟᱠᱟᱱᱟ᱾ ᱥᱚᱣᱨᱚᱵᱷ ᱫᱚ ᱥᱟᱨᱦᱟᱣᱱᱟ ᱠᱚ ᱪᱟᱞ ᱟᱭᱟ ᱢᱮᱱᱛᱮ ᱟᱹᱱᱤ ᱵᱷᱟᱹᱵᱤᱜ ᱠᱟᱱᱟ᱾ ᱟᱭᱟᱨ ᱠᱨᱤᱠᱮᱴ ᱨᱤᱱᱤᱡ ᱠᱮᱯᱴᱮᱱ ᱥᱟᱶ ᱦᱟᱭᱫᱨᱟᱵᱟᱫᱽ ᱠᱨᱤᱠᱮᱴ ᱮᱥᱳᱥᱤᱭᱮᱥᱚᱱ ᱨᱤᱱᱤᱡ ᱯᱟᱨᱥᱮᱛ ᱢᱚᱦᱚᱢᱢᱚᱫᱽ ᱟᱡᱟᱨᱩᱫᱽᱫᱤᱱ, ᱵᱷᱤᱵᱷᱤᱮᱥ ᱞᱚᱠᱷᱢᱚᱱ, ᱡᱩᱵᱽᱨᱟᱡᱽ ᱥᱤᱝ ᱟᱨ ᱦᱚᱨᱵᱷᱚᱡᱚᱱ ᱥᱤᱝ ᱥᱮᱞᱮᱫ ᱨᱮᱠᱚ ᱛᱟᱦᱮᱱᱟ᱾ ᱵᱷᱟᱨᱚᱛᱤᱭᱚ ᱫᱚᱞ ᱨᱤᱱᱤᱡ ᱟᱭᱟᱨ ᱠᱮᱯᱴᱮᱱ ᱥᱚᱣᱨᱚᱵᱷ ᱜᱟᱝᱜᱩᱞᱤ ᱟᱱᱩᱥᱴᱷᱟᱱᱤᱠ ᱵᱷᱟᱵᱽᱛᱮ ᱦᱩᱫᱟᱹ ᱨᱮᱱᱟᱜ ᱟᱺᱜᱤᱵᱷᱟᱨ ᱮ ᱜᱚᱜᱟ 23 ᱚᱠᱴᱳᱵᱚᱨ᱾ ᱥᱚᱣᱨᱚᱵᱷ ᱤᱡ ᱢᱟᱨᱮ ᱠᱨᱤᱠᱮᱴ ᱜᱟᱛᱮ ᱵᱮᱴᱥᱢᱮᱱ ᱥᱚᱪᱤᱱ ᱛᱮᱱᱫᱩᱞᱠᱟᱨ ᱢᱮᱱ ᱟᱠᱟᱫᱟᱭ, ᱟᱡᱟᱜ ᱠᱮᱨᱤᱭᱟᱨ ᱨᱮ ᱡᱟᱦᱟᱸ ᱫᱟᱲᱮ ᱟᱨ ᱢᱚᱱᱮ ᱟᱯᱱᱟᱨ ᱠᱟᱛᱮ ᱠᱷᱮᱞ ᱞᱮᱫᱼᱟ, ᱚᱱᱠᱟ ᱜᱮ ᱱᱚᱣᱟ ᱱᱟᱣᱟ ᱟᱺᱜᱤᱵᱷᱟᱨ ᱜᱚᱜ ᱠᱟᱛᱮ ᱯᱟᱞᱟᱣᱟ ᱢᱮᱱᱛᱮ ᱩᱱᱤᱭᱟᱜ ᱟᱸᱥ᱾ ᱯᱟᱧᱡᱟᱵᱽ ᱟᱨ ᱢᱚᱦᱟᱨᱟᱥᱴᱨᱚ ᱠᱳ-ᱚᱯᱟᱨᱮᱴᱤᱵᱷ ᱯᱤᱮᱢᱥᱤ ᱵᱮᱝᱠᱤᱝ ᱠᱮᱞᱮᱝᱠᱟᱨᱤ ᱜᱷᱚᱴᱚᱱ ᱨᱮ ᱢᱩᱢᱵᱟᱭ ᱨᱮᱱᱟᱜ ᱢᱤᱫ ᱟᱫᱟᱞᱚᱛ ᱵᱮᱝᱠ ᱨᱤᱱᱤᱡ ᱟᱭᱟᱨ ᱰᱤᱨᱮᱠᱴᱚᱨ ᱥᱩᱨᱚᱡᱤᱛ ᱥᱤᱝ ᱟᱨᱳᱲᱟ ᱫᱚ ᱛᱚᱸᱜᱮ ᱪᱟᱸᱫᱚ ᱨᱮᱱᱟᱜ 22 ᱢᱟᱹᱦᱤᱛ ᱦᱟᱹᱵᱤᱡ ᱯᱩᱞᱤᱥ ᱦᱮᱯᱟᱡᱚᱛ ᱨᱮᱠᱚ ᱮᱢ ᱟᱠᱟᱫᱮᱭᱟ᱾ ᱢᱩᱢᱵᱟᱭ ᱯᱩᱞᱤᱥᱟᱜ ᱠᱟᱹᱭ ᱴᱮᱠᱟᱣ ᱪᱟᱸᱜᱟ ᱩᱱᱤ ᱫᱚ ᱠᱟᱨᱳᱲ ᱠᱟᱨᱳᱲ ᱴᱟᱠᱟ ᱦᱟᱱᱛᱮ ᱱᱟᱛᱮ ᱟᱠᱟᱫ ᱨᱮᱱᱟᱜ ᱢᱟᱢᱞᱟ ᱨᱮ ᱯᱟᱨᱚᱢᱮᱱ ᱥᱟᱹᱜᱩᱱ ᱢᱟᱦᱟ ᱦᱤᱞᱚᱜ ᱠᱚ ᱯᱟᱠᱲᱟᱣ ᱟᱠᱟᱫᱮᱭᱟ᱾ ᱟᱫᱟᱞᱚᱛ ᱦᱚᱞᱟ ᱯᱤᱮᱢᱥᱤ ᱵᱮᱝᱠ ᱨᱤᱱᱤᱡ ᱟᱭᱟᱨ ᱢᱮᱱᱮᱡᱤᱝ ᱰᱤᱨᱮᱠᱴᱚᱨ ᱡᱚᱭ ᱴᱚᱢᱟᱥ ᱫᱚ 14 ᱢᱟᱦᱟ ᱨᱮᱱᱟᱜ ᱡᱤᱦᱚᱞ ᱦᱮᱯᱟᱡᱚᱛ ᱨᱮᱠᱚ ᱫᱚᱦᱚ ᱟᱠᱟᱫᱮᱭᱟ᱾ ᱡᱟᱹᱯᱩᱫ ᱵᱤᱫᱟᱹᱭ ᱮ ᱦᱟᱛᱟᱣ ᱟᱠᱟᱫ ᱨᱮᱦᱚᱸ, ᱛᱟᱢᱤᱞᱱᱟᱰᱩ ᱠᱷᱚᱱᱟᱜ ᱳᱰᱤᱥᱟ ᱦᱟᱹᱵᱤᱡ ᱩᱱᱟᱹᱣ ᱟᱠᱟᱱ ᱚᱨᱥᱚᱝ ᱛᱮ ᱠᱚᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱡᱩᱫᱟᱹ ᱡᱩᱫᱟᱹ ᱡᱮᱞᱟ ᱨᱮ ᱡᱟᱹᱲᱤᱭᱮᱫ ᱠᱟᱱᱟᱭ᱾ ᱟᱞᱤᱯᱩᱨ ᱦᱚᱭ ᱦᱤᱸᱥᱤᱫ ᱫᱚᱯᱛᱚᱨ ᱠᱷᱚᱱ ᱵᱟᱲᱟᱭ ᱧᱟᱢ ᱟᱠᱟᱱᱟ, ᱛᱮᱦᱮᱧ ᱦᱚᱸ ᱯᱩᱨᱩᱵ ᱢᱮᱫᱽᱱᱤᱯᱩᱨ, ᱵᱟᱱᱟᱨ 24 ᱯᱚᱨᱜᱚᱱᱟ, ᱦᱟᱣᱲᱟ, ᱦᱩᱜᱽᱞᱤ ᱟᱨ ᱠᱚᱞᱠᱟᱛᱟ ᱨᱮ ᱚᱜᱷᱮ ᱚᱜᱷᱮ ᱛᱮ ᱡᱟᱹᱲᱤ ᱨᱮᱱᱟᱜ ᱟᱭ ᱩᱢᱟᱹᱱᱚᱜ ᱠᱟᱱᱟ᱾ ᱜᱟᱯᱟ ᱠᱷᱚᱱ ᱱᱚᱣᱟ ᱡᱟᱹᱲᱤ ᱫᱟᱜ ᱫᱚ ᱠᱚᱢᱚᱜᱚᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱨᱤᱱᱤᱡ ᱜᱟᱹᱞᱤᱢ ᱜᱚᱱᱮᱥ ᱫᱟᱥ ᱮ ᱵᱟᱲᱟᱭ ᱦᱚᱪᱚ ᱟᱠᱟᱫ ᱞᱮᱭᱟ᱾ ᱠᱷᱚᱵᱚᱨᱤᱭᱟᱹ ᱥᱟᱶ ᱠᱚᱝᱜᱨᱮᱥ ᱱᱮᱛᱟ ᱥᱚᱱᱢᱚᱭ ᱵᱚᱱᱫᱳᱯᱟᱫᱽᱫᱷᱟᱭ ᱠᱚ ᱯᱟᱠᱲᱟᱣ ᱟᱠᱟᱫᱮᱭᱟ ᱯᱩᱨᱩᱞᱤᱭᱟᱹ ᱡᱮᱞᱟ ᱯᱩᱞᱤᱥ᱾ ᱦᱚᱞᱟ ᱧᱤᱫᱟᱹ ᱩᱛᱛᱚᱨ 24 ᱯᱚᱨᱜᱚᱱᱟ ᱨᱮᱭᱟᱜ ᱠᱷᱚᱲᱫᱚ ᱠᱷᱚᱱ ᱩᱱᱤ ᱫᱚᱠᱚ ᱯᱟᱠᱲᱟᱣ ᱟᱠᱟᱫᱮᱭᱟ᱾ ᱩᱱᱤᱭᱟᱜ ᱧᱩᱛᱩᱢ ᱨᱮ ᱥᱟᱭᱵᱟᱨ ᱠᱨᱟᱭᱤᱢ ᱨᱮᱱᱟᱜ ᱞᱟᱹᱞᱤᱥ ᱢᱮᱱᱟᱜᱼᱟ ᱢᱮᱱᱛᱮ ᱰᱚᱜᱚᱨ ᱧᱟᱢ ᱟᱠᱟᱱᱟ᱾ ᱯᱩᱨᱩᱞᱤᱭᱟᱹ ᱡᱮᱞᱟ ᱯᱩᱞᱤᱥ ᱥᱩᱯᱟᱨ ᱟᱠᱟᱥ ᱢᱟᱜᱷᱟᱨᱤᱭᱟ ᱩᱱᱤ ᱯᱟᱠᱲᱟᱣ ᱟᱠᱟᱫᱮ ᱨᱮᱭᱟᱜ ᱥᱚᱴᱷᱤᱠ ᱠᱷᱚᱵᱚᱨᱮ ᱢᱮᱱᱮᱫ ᱨᱮᱦᱚᱸ ᱚᱡᱮ ᱠᱚᱫᱚ ᱵᱟᱝ ᱞᱟᱹᱭ ᱥᱟᱱᱟᱭᱮ ᱠᱟᱱᱟ᱾ ᱯᱚᱪᱷᱤᱢ ᱵᱚᱨᱫᱷᱚᱢᱟᱱ ᱨᱮᱱᱟᱜ ᱠᱩᱞᱴᱤ ᱨᱮ ᱢᱮᱱᱟᱜ ᱟᱞᱰᱤ ᱟᱹᱛᱩ ᱨᱮ ᱵᱟᱹᱜᱤ ᱟᱠᱟᱱ ᱠᱚᱭᱞᱟ ᱠᱷᱟᱫᱟᱱ ᱨᱮᱠᱚ ᱛᱮᱯᱮᱫ ᱞᱮᱱ ᱯᱮ ᱦᱚᱲᱟᱜ ᱜᱚᱡ ᱢᱟᱹᱲᱤ ᱛᱩᱱᱠᱷᱤ ᱞᱟᱹᱜᱤᱫ ᱠᱚ ᱵᱷᱮᱡᱟ ᱟᱠᱟᱫᱼᱟ᱾ ᱡᱟᱹᱛᱤᱭᱟᱹᱨᱤ ᱫᱷᱟᱱ ᱫᱷᱟᱥᱮᱲ ᱴᱮᱠᱟᱣ ᱫᱟᱨᱟᱢ ᱯᱷᱟᱹᱫ, NDRF ᱫᱚᱞ ᱦᱚᱞᱟ ᱧᱤᱫᱟᱹ ᱩᱱᱠᱩᱣᱟᱜ ᱜᱚᱡ ᱢᱟᱹᱲᱤ ᱫᱚᱠᱚ ᱚᱰᱚᱠ ᱠᱮᱫᱼᱟ᱾ ᱟᱞᱮᱭᱤᱡ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ, ᱥᱚᱱᱛᱳᱥ ᱢᱟᱨᱟᱱᱰᱤ, ᱠᱟᱞᱤᱪᱚᱨᱚᱱ ᱠᱤᱥᱠᱩ ᱟᱨ ᱵᱤᱱᱚᱭ ᱢᱩᱨᱢᱩ, ᱱᱩᱠᱩ ᱯᱮ ᱦᱚᱲᱟᱜ ᱩᱢᱮᱨ ᱫᱚ ᱚᱱᱢᱟᱱ 30 ᱞᱮᱠᱟ᱾ ᱢᱮᱱ ᱛᱚᱨᱟ ᱞᱮᱠ ᱠᱟᱱᱟ, ᱥᱤᱸᱜᱮ ᱢᱟᱦᱟ ᱟᱹᱭᱩᱵ ᱵᱮᱟᱹᱭᱤᱱᱤ ᱵᱷᱟᱵᱽᱛᱮ ᱠᱚᱭᱞᱟ ᱚᱰᱚᱠ ᱯᱩᱱ ᱦᱚᱲ ᱚᱱᱟ ᱢᱟᱨᱮ ᱠᱷᱟᱫᱟᱱ ᱨᱮᱠᱚ ᱵᱚᱞᱚ ᱞᱮᱱᱟ᱾ ᱟᱪᱠᱟ ᱜᱮ ᱫᱷᱟᱥᱟᱣ ᱮᱱ ᱠᱷᱟᱱ ᱯᱮ ᱦᱚᱲ ᱫᱚᱠᱚ ᱛᱚᱯᱟᱭᱮᱱᱟ᱾ ᱢᱤᱫ ᱦᱚᱲ ᱫᱚ ᱡᱟᱦᱟᱸ ᱞᱮᱠᱟᱛᱮ ᱚᱰᱚᱠ ᱮᱱᱟ᱾ ᱥᱟᱱᱟᱢ ᱟᱹᱛᱩ ᱦᱚᱲ ᱛᱟᱞᱟᱨᱮ ᱫᱩᱠ ᱨᱮᱭᱟᱜ ᱫᱚᱨᱭᱟ ᱧᱮᱞ ᱧᱟᱢᱚᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱵᱚ ᱥᱚᱢᱟᱡᱽ ᱨᱮ ᱪᱩᱴᱤ ᱵᱤᱲᱤ ᱛᱷᱟᱢᱟᱠᱩᱨ ᱵᱮᱵᱚᱦᱟᱨ ᱫᱚ ᱟᱹᱰᱤ ᱟᱸᱴ ᱜᱮ ᱢᱮᱱᱟᱜᱼᱟ᱾ ᱚᱞᱚᱜ ᱯᱟᱲᱦᱟᱣ ᱦᱚᱲ ᱦᱚᱸ ᱪᱩᱴᱤ ᱵᱤᱲᱤ ᱵᱟᱝ ᱨᱮᱦᱚᱸ ᱥᱤᱜᱟᱨᱮᱴ ᱫᱚᱠᱚ ᱵᱮᱵᱚᱦᱟᱨ ᱮᱫᱟ, ᱚᱠᱟ ᱫᱚ ᱦᱚᱲᱢᱚ ᱱᱤᱨᱩᱯᱚᱱ ᱞᱟᱹᱜᱤᱫ ᱵᱟᱝ ᱵᱮᱥᱟ᱾ ᱵᱟᱲᱟᱭ ᱜᱮᱭᱟᱵᱚᱱ, ᱮᱱ ᱨᱮᱦᱚᱸ ᱵᱚᱱ ᱵᱮᱵᱚᱦᱟᱨ ᱮᱫᱟ᱾ ᱱᱟᱦᱟᱜ ᱡᱩᱜᱽ ᱨᱮ ᱥᱮ ᱵᱚᱫᱚᱞᱚᱜ ᱥᱚᱢᱚᱭ ᱨᱮ ᱪᱩᱴᱤ ᱵᱤᱲᱤ ᱥᱤᱜᱟᱨᱮᱴ ᱨᱮᱭᱟᱜ ᱨᱩᱯ ᱦᱚᱸ ᱵᱚᱫᱚᱞᱚᱜ ᱠᱟᱱᱟ᱾ ᱱᱤᱭᱟᱹ ᱠᱚ ᱫᱤᱱ ᱤ-ᱥᱤᱜᱟᱨᱮᱴ ᱞᱮᱠᱟᱛᱮ ᱧᱮᱞᱚᱜᱚᱜ ᱠᱟᱱᱟ᱾ ᱤ-ᱥᱤᱜᱟᱨᱮᱴ ᱫᱚ ᱟᱨᱦᱚᱸ ᱵᱚᱛᱚᱨᱟᱱᱟᱜ ᱠᱟᱱᱟ᱾ ᱱᱚᱣᱟ ᱨᱮᱫᱚ ᱛᱟᱢᱟᱠᱩᱨ ᱵᱟᱝ ᱡᱳᱞ ᱠᱟᱛᱮ ᱯᱨᱤᱱᱴᱟᱨ ᱠᱚᱨᱮ ᱠᱟᱨᱴᱨᱤᱡᱽ ᱯᱮᱨᱮᱡ ᱞᱮᱠᱟ ᱞᱤᱠᱩᱭᱤᱰ ᱠᱚ ᱵᱮᱵᱚᱦᱟᱨ ᱮᱫᱟ᱾ ᱱᱚᱣᱟ ᱤ-ᱥᱤᱜᱟᱨᱮᱴ ᱫᱚ ᱥᱤᱜᱟᱨᱮᱴ ᱞᱮᱠᱟ ᱦᱚᱸ ᱵᱟᱝ ᱧᱮᱞᱚᱜᱼᱟ, ᱯᱮᱱ ᱞᱮᱠᱟ ᱥᱮ USB ᱰᱨᱟᱭᱤᱵᱷᱥ ᱞᱮᱠᱟ ᱦᱚᱸ ᱧᱮᱞᱚᱜᱼᱟ᱾ ᱟᱹᱰᱤ ᱵᱮᱴᱷᱤᱠ ᱠᱮᱢᱤᱠᱮᱞ ᱡᱮᱢᱚᱱ ᱱᱤᱠᱳᱴᱤᱱ, THC ᱥᱮ ᱮᱴᱟᱜ ᱠᱮᱢᱤᱠᱮᱞ ᱦᱚᱸ ᱯᱮᱨᱮᱡ ᱛᱟᱦᱮᱱ ᱠᱟᱱᱟ᱾ ᱱᱚᱣᱟ ᱠᱮᱢᱤᱠᱮᱞ ᱵᱷᱟᱯ ᱨᱩᱯ ᱨᱮ ᱥᱟᱦᱮᱫ ᱨᱮ ᱱᱚᱣᱟ ᱫᱚ ᱦᱚᱲᱢᱚ ᱞᱟᱹᱜᱤᱫ ᱵᱟᱝ ᱵᱷᱟᱜᱮᱭᱟ ᱥᱮ ᱵᱚᱛᱚᱨᱟᱱᱟᱜ ᱠᱟᱱᱟ᱾ ᱱᱚᱣᱟᱛᱮ ᱯᱷᱮᱯᱷᱲᱟ ᱥᱮ ᱞᱟᱝᱥ ᱨᱮᱭᱟᱜ ᱦᱚᱸ ᱨᱳᱜᱽ ᱟᱡᱟᱨ ᱧᱮᱞᱚᱜᱚᱜ ᱠᱟᱱᱟ ᱟᱨ ᱠᱮᱱᱥᱟᱨ ᱦᱚᱸ ᱦᱩᱭᱩᱜ ᱠᱟᱱᱟ᱾ ᱤᱱᱟᱹ ᱥᱟᱶᱛᱮ ᱦᱟᱨᱴ ᱟᱨ ᱥᱟᱦᱮᱫ ᱠᱚᱨᱮᱱᱟᱜ ᱨᱳᱜᱽ ᱦᱚᱸ ᱧᱮᱞᱚᱜᱚᱜ ᱠᱟᱱᱟ᱾ ᱢᱟᱱᱣᱟ ᱡᱤᱭᱚᱱ ᱨᱮ ᱤ-ᱥᱤᱜᱟᱨᱮᱴ ᱨᱮᱭᱟᱜ ᱱᱚᱝᱠᱟᱱ ᱵᱟᱹᱲᱤᱡ ᱚᱨᱥᱚᱝ ᱧᱮᱞ ᱠᱟᱛᱮ ᱱᱚᱣᱟ ᱨᱚᱠᱟᱣ ᱞᱟᱹᱜᱤᱫ ᱵᱷᱟᱨᱚᱛ ᱥᱚᱨᱠᱟᱨ ᱫᱚ The Prohibition of Electronic Cigarette Ordinance 2019 ᱮ ᱡᱟᱹᱨᱤ ᱟᱠᱟᱫᱟ, ᱚᱠᱟ ᱦᱚᱛᱮᱛᱮ ᱤ-ᱥᱤᱜᱟᱨᱮᱴ ᱵᱮᱱᱟᱣ, ᱟᱭᱟᱛ, ᱱᱤᱨᱭᱟᱛ, ᱴᱨᱟᱱᱥᱯᱳᱨᱴ, ᱟᱠᱷᱨᱤᱧ, ᱦᱟᱹᱴᱤᱧ, ᱫᱚᱦᱚ ᱡᱟᱣᱨᱟ ᱟᱨ ᱯᱨᱚᱪᱟᱨ, ᱟᱨ ᱚᱱᱟ ᱨᱮᱭᱟᱜ ᱯᱟᱨᱴ ᱠᱚ ᱡᱮᱢᱚᱱ ᱨᱤᱞᱤᱯ ᱠᱟᱨᱰ, ᱠᱟᱨᱴᱨᱤᱡᱽ ᱫᱚ ᱢᱟᱱᱟ ᱜᱮᱭᱟ᱾ ᱚᱱᱞᱟᱭᱤᱱ ᱟᱠᱷᱨᱤᱧ ᱟᱨ ᱯᱨᱚᱪᱟᱨ ᱦᱚᱸ ᱢᱟᱱᱟ ᱜᱮᱭᱟ᱾ ᱟᱨ ᱱᱚᱝᱠᱟᱱ ᱠᱟᱹᱢᱤ ᱠᱚ ᱞᱟᱹᱜᱤᱫ ᱥᱟᱡᱟ ᱦᱚᱸ ᱦᱩᱭ ᱫᱟᱲᱮᱭᱟᱜᱼᱟ, ᱡᱩᱨᱢᱟᱱᱟ ᱥᱮ ᱡᱮᱦᱮᱞ ᱦᱚᱸ ᱦᱩᱭ ᱫᱟᱲᱮᱭᱟᱜᱼᱟ᱾ ᱚᱱᱟᱛᱮ ᱥᱚᱱᱛᱚᱨᱚᱜ ᱢᱟᱵᱚᱱ᱾ ᱤ-ᱥᱤᱜᱟᱨᱮᱴ ᱥᱮ ᱦᱩᱠᱠᱟ ᱟᱞᱚᱵᱚᱱ ᱵᱮᱵᱚᱦᱟᱨ ᱢᱟ᱾ ᱥᱟᱶᱛᱟ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ ᱟᱵᱚ ᱛᱟᱞᱟᱨᱮ ᱱᱚᱣᱟ ᱠᱚ ᱡᱤᱱᱤᱥ ᱟᱞᱚᱵᱚᱱ ᱯᱟᱨᱪᱟᱣ ᱢᱟ᱾ ᱱᱤᱛᱚᱜ ᱫᱚᱯᱮ ᱟᱸᱡᱚᱢᱟ ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱟᱱᱚᱥᱚᱠᱷᱤ ᱴᱩᱰᱩ ᱟᱨ ᱵᱟᱞᱤᱠᱟ ᱢᱩᱨᱢᱩ᱾ ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱟᱱᱚᱥᱚᱠᱷᱤ ᱴᱩᱰᱩ ᱟᱨ ᱵᱟᱞᱤᱠᱟ ᱢᱩᱨᱢᱩ᱾ ᱜᱷᱟᱨᱚᱸᱡᱽ ᱨᱮ ᱱᱟᱦᱟᱪᱟᱨ ᱵᱟᱵᱚᱫ ᱛᱮ ᱱᱤᱛᱚᱜ ᱫᱚᱯᱮ ᱟᱸᱡᱚᱢᱟ ᱛᱷᱩᱛᱤ᱾ ᱛᱷᱩᱛᱤᱭᱮᱫᱟᱭ ᱥᱩᱱᱫᱚᱨᱤ ᱥᱚᱨᱮᱱ᱾ ᱜᱷᱟᱨᱚᱸᱡᱽ ᱨᱮ ᱟᱭᱢᱟ ᱞᱮᱠᱟᱱᱟᱜ ᱱᱟᱦᱟᱪᱟᱨ ᱧᱮᱞᱚᱜ ᱠᱟᱱᱟ ᱛᱤᱨᱞᱟᱹ ᱦᱚᱯᱚᱱ ᱠᱚ ᱢᱩᱫᱽᱨᱮ᱾ ᱦᱟᱱᱮ ᱡᱟᱱᱟᱢ ᱚᱠᱛᱚ ᱠᱷᱚᱱ ᱜᱮ ᱟᱭᱳ ᱵᱟᱵᱟ ᱜᱷᱟᱨᱚᱸᱡᱽ ᱨᱮ ᱠᱩᱲᱤ ᱜᱤᱫᱽᱨᱟᱹ ᱫᱚ ᱟᱞᱟᱫᱟ ᱢᱮᱫ ᱛᱮᱠᱚ ᱧᱮᱞᱮᱫ ᱠᱚᱣᱟ᱾ ᱞᱟᱹᱭ ᱞᱮᱠ ᱠᱟᱱᱟ, ᱟᱹᱰᱤ ᱜᱷᱟᱨᱚᱸᱡᱽ ᱨᱮᱜᱮ ᱠᱩᱲᱤ ᱜᱤᱫᱽᱨᱟᱹᱭ ᱡᱟᱱᱟᱢᱮᱱᱟ ᱢᱟᱱᱮ ᱟᱹᱰᱤᱭ ᱠᱟᱹᱭ ᱠᱮᱫᱟ᱾ ᱚᱠᱟ ᱚᱠᱟ ᱜᱷᱟᱨᱚᱸᱡᱽ ᱠᱚᱨᱮ ᱫᱚ ᱡᱟᱱᱟᱢ ᱚᱠᱛᱚ ᱜᱮᱠᱚ ᱞᱤᱸᱵᱚᱫ ᱜᱚᱡᱮᱫ ᱠᱚᱣᱟ᱾ ᱠᱷᱚᱵᱚᱨ ᱠᱚᱨᱮ, ᱯᱮᱯᱟᱨ ᱠᱚᱨᱮ ᱱᱚᱣᱟ ᱫᱚᱵᱚᱱ ᱧᱮᱞᱮᱫ ᱜᱮᱭᱟ ᱯᱟᱞᱮᱱ᱾ ᱠᱚᱲᱟ ᱜᱤᱫᱽᱨᱟᱹᱭ ᱡᱟᱱᱟᱢ ᱞᱮᱱᱠᱷᱟᱱ ᱟᱹᱰᱤ ᱨᱟᱹᱥᱠᱟᱹ, ᱪᱮᱫᱟᱜ ᱥᱮ ᱠᱚᱲᱟ ᱜᱤᱫᱽᱨᱟᱹ ᱫᱚ ᱵᱚᱝᱥᱚᱭ ᱨᱩᱠᱷᱤᱭᱟᱹᱭᱟ, ᱜᱚᱡ ᱜᱩᱨ ᱨᱮ ᱟᱭᱳ ᱵᱟᱵᱟ ᱢᱚᱪᱟ ᱨᱮᱭ ᱥᱮᱸᱜᱮᱞ ᱟᱹᱠᱤᱱᱟ, ᱜᱷᱟᱨᱚᱸᱡᱽ ᱨᱮᱱᱟᱜ ᱫᱟᱭ ᱫᱟᱭᱤᱛᱛᱚᱭ ᱜᱚᱜᱟ, ᱟᱭᱳ ᱵᱟᱵᱟᱭ ᱧᱮᱞ ᱠᱤᱱᱟ᱾ ᱟᱨ ᱠᱩᱲᱤ ᱜᱤᱫᱽᱨᱟᱹ ᱫᱚ ᱮᱴᱟᱜ ᱚᱲᱟᱜ ᱮ ᱪᱟᱞᱟᱜᱼᱟ, ᱩᱱᱤ ᱫᱚᱭ ᱮᱴᱟᱜᱚᱜᱼᱟ᱾ ᱠᱟᱡᱮᱭ ᱠᱩᱲᱤ ᱜᱤᱫᱽᱨᱟᱹ ᱫᱚ ᱠᱟᱹᱴᱤᱡ ᱮ ᱦᱟᱨᱟ ᱞᱮᱱᱠᱷᱟᱱ ᱚᱲᱟᱜ ᱨᱮᱱᱟᱜ ᱠᱟᱹᱢᱤ, ᱡᱮᱞᱮᱠᱟ ᱡᱚᱜ ᱜᱤᱰᱤ, ᱫᱟᱜ ᱞᱳ, ᱵᱟᱹᱴᱤ ᱜᱟᱥᱟᱣ, ᱦᱳᱲᱳ ᱛᱮᱠᱮ ᱞᱚᱦᱚᱫ ᱮᱢᱟᱱ ᱠᱟᱹᱢᱤ ᱨᱮᱠᱚ ᱵᱟᱦᱟᱞ ᱠᱚᱣᱟ᱾ ᱜᱷᱟᱨᱚᱸᱡᱽ ᱠᱷᱚᱱ ᱜᱮ ᱱᱚᱜᱼᱚ ᱱᱚᱝᱠᱟ ᱠᱟᱛᱮ ᱠᱩᱲᱤ ᱜᱤᱫᱽᱨᱟᱹ ᱪᱮᱛᱟᱱ ᱫᱚ ᱱᱟᱦᱟᱪᱟᱨ ᱮᱛᱚᱦᱚᱵᱚᱜᱼᱟ᱾ ᱟᱹᱰᱤ ᱜᱷᱟᱨᱚᱸᱡᱽ ᱨᱮᱜᱮ ᱠᱚᱲᱟ ᱜᱤᱫᱽᱨᱟᱹᱣᱟᱜ ᱡᱚᱢ ᱧᱩ, ᱦᱚᱨᱚᱜ ᱵᱟᱸᱫᱮ, ᱚᱞᱚᱜ ᱯᱟᱲᱦᱟᱣ ᱨᱮᱫᱚ ᱡᱚᱛᱚᱱ ᱠᱚ ᱦᱟᱛᱟᱣᱟ ᱟᱭᱳ ᱵᱟᱵᱟ᱾ ᱢᱮᱱᱠᱷᱟᱱ ᱠᱩᱲᱤ ᱜᱤᱫᱟᱹᱨ ᱵᱮᱛᱟᱨ ᱨᱮᱫᱚ ᱧᱩᱛᱩᱢ ᱞᱮᱠᱟ ᱥᱠᱩᱞ ᱛᱮᱠᱚ ᱵᱷᱮᱡᱟᱭᱮᱫ ᱠᱚᱣᱟ᱾ ᱚᱞᱚᱜ ᱯᱟᱲᱦᱟᱣ ᱥᱮᱬᱟ ᱠᱟᱛᱮ ᱛᱮᱸᱜᱳ ᱠᱮᱴᱮᱡ ᱦᱚᱪᱚ ᱨᱮᱱᱟᱜ ᱵᱟᱠᱚ ᱨᱤᱠᱟᱹᱭᱟ᱾ ᱟᱵᱚ ᱥᱟᱱᱛᱟᱲ ᱥᱟᱶᱛᱟ ᱨᱮᱱᱟᱜ ᱟᱹᱰᱤ ᱜᱷᱟᱨᱚᱸᱡᱽ ᱨᱮᱜᱮ, ᱡᱷᱚᱛᱚᱢ ᱟᱛᱳ ᱠᱚᱨᱮ ᱜᱮ ᱵᱟᱵᱟ ᱦᱚᱲ ᱠᱚ ᱜᱤᱫᱟᱹᱨ ᱯᱤᱫᱟᱹᱨ, ᱮᱨᱟ ᱩᱨᱩ, ᱡᱚᱢ ᱧᱩ, ᱦᱚᱨᱚᱜ ᱵᱟᱸᱫᱮ ᱵᱟᱠᱚ ᱮᱢ ᱫᱟᱲᱮᱭᱟᱠᱚᱣᱟ᱾ ᱢᱮᱱᱠᱷᱟᱱ ᱫᱤᱱᱟᱹᱢ ᱧᱩ ᱵᱩᱞ ᱠᱟᱛᱮ ᱮᱨᱟ ᱩᱨᱩ ᱠᱚ ᱫᱟᱞ ᱛᱚᱞ ᱠᱚᱣᱟ᱾ ᱥᱟᱱᱛᱟᱲ ᱛᱤᱨᱞᱟᱹ ᱦᱚᱯᱚᱱ ᱠᱚ ᱪᱮᱛᱟᱱ ᱱᱚᱣᱟ ᱫᱚ ᱟᱹᱰᱤ ᱢᱟᱨᱟᱝ ᱱᱟᱦᱟᱪᱟᱨ᱾ ᱟᱵᱚ ᱥᱟᱱᱛᱟᱲ ᱥᱟᱶᱛᱟ ᱨᱮ ᱡᱟᱱᱟᱢ ᱠᱷᱚᱱ ᱜᱩᱡᱩᱜ ᱫᱷᱟᱹᱨᱤᱡ, ᱢᱮᱱᱢᱮ ᱦᱚᱭᱚ ᱨᱩᱣᱟᱹᱲ, ᱪᱷᱟᱹᱴᱭᱟᱹᱨ, ᱵᱤᱦᱟᱹ ᱵᱟᱯᱞᱟ, ᱜᱩᱡᱩᱜ ᱚᱠᱛᱚ ᱨᱮ, ᱵᱚᱸᱜᱟ ᱵᱩᱨᱩ ᱨᱮ ᱦᱟᱺᱰᱤ ᱯᱟᱹᱣᱨᱟᱹ ᱨᱮᱱᱟᱜ ᱪᱚᱞ ᱢᱮᱱᱟᱜᱼᱟ᱾ ᱚᱱᱟ ᱠᱚᱨᱮ ᱢᱟᱵᱚ ᱫᱚᱦᱚᱭᱮᱫ ᱜᱮ᱾ ᱟᱫᱚᱢ ᱟᱭᱳ ᱦᱚᱲ ᱠᱚᱫᱚ ᱫᱤᱱᱟᱹᱢ ᱦᱟᱺᱰᱤ ᱯᱟᱹᱣᱨᱟᱹ ᱫᱚᱦᱚ ᱠᱟᱛᱮ ᱠᱚ ᱠᱤᱨᱤᱧ ᱟᱹᱠᱷᱨᱤᱧ ᱮᱫᱟ᱾ ᱟᱫᱚ ᱵᱟᱵᱟ ᱦᱚᱲ ᱠᱚᱫᱚ ᱚᱱᱟ ᱦᱟᱺᱰᱤ ᱵᱷᱟᱹᱴᱤ ᱨᱮ ᱫᱤᱱᱟᱹᱢ ᱦᱟᱺᱰᱤ ᱯᱟᱹᱣᱨᱟᱹ ᱧᱩ ᱠᱟᱛᱮ ᱠᱚ ᱵᱩᱞ ᱛᱚᱦᱮᱞᱚᱜᱼᱟ ᱟᱨ ᱟᱹᱭᱩᱵ ᱵᱮᱲᱟ ᱦᱮᱡ ᱠᱟᱛᱮ ᱟᱭᱳ ᱦᱚᱲ ᱠᱚ ᱫᱟᱞ ᱛᱚᱞ ᱠᱚᱣᱟ᱾ ᱵᱟᱵᱟ ᱦᱚᱲ ᱫᱤᱱᱟᱹᱢᱮ ᱵᱩᱞ ᱛᱚᱦᱮᱞ ᱠᱚᱜ ᱠᱷᱟᱹᱛᱤᱨ ᱜᱷᱟᱨᱚᱸᱡᱽ ᱨᱮᱱᱟᱜ ᱪᱮᱫ ᱠᱟᱹᱢᱤ ᱦᱚᱸ ᱵᱟᱭ ᱠᱟᱹᱢᱤᱭᱟ᱾ ᱟᱭᱳ ᱦᱚᱲ ᱜᱮ ᱜᱷᱟᱨᱚᱸᱡᱽ ᱨᱮᱱᱟᱜ ᱡᱷᱚᱛᱚ ᱠᱟᱹᱢᱤ ᱧᱮᱞ ᱦᱩᱭᱩᱜ ᱛᱟᱭᱟ, ᱠᱟᱹᱢᱤ ᱦᱩᱭᱩᱜ ᱛᱟᱭᱟ᱾ ᱱᱚᱣᱟ ᱦᱚᱸ ᱢᱤᱫ ᱱᱟᱦᱟᱪᱟᱨ᱾ ᱨᱮᱸᱜᱮᱡ ᱚᱲᱟᱜ ᱨᱮᱱ ᱟᱭᱳ ᱦᱚᱲ ᱠᱚᱫᱚ ᱵᱟᱫᱽᱫᱷᱚ ᱠᱟᱛᱮ ᱦᱚᱲ ᱴᱷᱮᱱ ᱥᱚᱦᱚᱨ ᱵᱟᱡᱟᱨ ᱠᱚᱨᱮ, ᱠᱷᱟᱫᱟᱱ ᱠᱚᱨᱮ, ᱤᱴᱟᱹ ᱵᱷᱟᱴᱟ ᱠᱚᱨᱮ ᱠᱟᱹᱢᱤ ᱠᱟᱛᱮ ᱜᱷᱟᱨᱚᱸᱡᱽ ᱠᱚ ᱪᱟᱞᱟᱣ ᱮᱫᱟ᱾ ᱱᱤᱡᱮ ᱴᱷᱤᱠ ᱢᱚᱛᱚ ᱵᱟᱝ ᱡᱚᱢ ᱠᱟᱛᱮ ᱡᱟᱶᱟᱭ ᱠᱚ ᱡᱚᱢ ᱦᱚᱪᱚᱭᱮᱫ ᱠᱚᱣᱟ ᱟᱨ ᱦᱟᱺᱰᱤ ᱯᱟᱹᱣᱨᱟᱹ ᱧᱩ ᱞᱟᱹᱜᱤᱫ ᱴᱟᱠᱟ ᱦᱚᱸᱠᱚ ᱡᱚᱜᱟᱣ ᱟᱠᱚᱣᱟ᱾ ᱪᱮᱫᱟᱜ ᱥᱮ ᱦᱟᱺᱰᱤ ᱯᱟᱹᱣᱨᱟᱹ ᱧᱩ ᱞᱟᱹᱜᱤᱫ ᱴᱟᱠᱟ ᱵᱟᱠᱚ ᱮᱢᱟ ᱠᱚ ᱠᱷᱟᱱ ᱥᱤᱧ ᱧᱤᱫᱟᱹ ᱫᱟᱞ ᱡᱚᱢ ᱦᱩᱭᱩᱜ ᱛᱟᱠᱚᱣᱟ᱾ ᱵᱤᱪᱷᱚᱠ ᱡᱟᱞᱟ ᱟᱭᱳ ᱵᱟᱵᱟ ᱚᱲᱟᱜ ᱠᱚ ᱪᱟᱞᱟᱜᱼᱟ, ᱢᱮᱱᱠᱷᱟᱱ ᱛᱤᱨᱞᱟᱹ ᱦᱚᱯᱚᱱ ᱡᱟᱱᱟᱢ ᱫᱚ ᱟᱭᱳ ᱵᱟᱵᱟ ᱚᱲᱟᱜ ᱨᱮᱫᱚ ᱵᱟᱢ ᱥᱚᱵᱷᱟᱜᱼᱟ᱾ ᱡᱟᱶᱟᱭ ᱟᱠᱟᱱ ᱠᱩᱲᱤ ᱜᱤᱫᱽᱨᱟᱹ ᱟᱭᱳ ᱵᱟᱵᱟ ᱚᱲᱟᱜ ᱨᱮ ᱛᱤᱱ ᱫᱤᱱᱮ ᱛᱟᱦᱮᱱᱟ? ᱵᱟᱫᱽᱫᱷᱚ ᱠᱟᱛᱮ ᱡᱟᱶᱟᱭᱟᱜ ᱫᱟᱞ ᱛᱚᱞ ᱥᱟᱦᱟᱣ ᱠᱟᱛᱮ ᱛᱟᱦᱮᱱ ᱦᱩᱭᱩᱜ ᱛᱟᱠᱚᱣᱟ᱾ ᱮᱴᱟᱜ ᱪᱷᱟᱹᱛᱤᱠ ᱡᱟᱹᱛᱤᱭᱟᱜ ᱯᱚᱱ ᱯᱨᱚᱛᱷᱟ ᱞᱮᱠᱟ ᱥᱟᱱᱛᱟᱲ ᱥᱟᱶᱛᱟ ᱨᱮᱱ ᱛᱤᱨᱞᱟᱹ ᱦᱚᱯᱚᱱ ᱦᱚᱸ ᱱᱚᱜᱼᱚᱭ ᱦᱟᱺᱰᱤ ᱯᱟᱹᱣᱨᱟᱹ ᱧᱩ ᱵᱩᱞ ᱡᱟᱶᱟᱭ ᱴᱷᱮᱱ ᱫᱤᱱᱟᱹᱢ ᱠᱚ ᱱᱟᱦᱟᱪᱟᱨ ᱦᱚᱪᱚᱜᱼᱟ᱾ ᱱᱚᱣᱟ ᱱᱟᱦᱟᱪᱟᱨ ᱠᱷᱚᱱ ᱫᱚ ᱩᱱᱟᱹᱜ ᱥᱚᱦᱚᱡ ᱛᱮᱫᱚ ᱵᱟᱵᱚ ᱞᱟᱲᱟ ᱫᱳᱜ ᱠᱚᱜᱼᱟ ᱟᱨ ᱵᱟᱵᱚ ᱞᱟᱲᱟ ᱫᱟᱲᱮᱭᱟᱜᱼᱟ᱾ ᱪᱮᱫᱟᱜ ᱥᱮ ᱟᱵᱚᱣᱟᱜ ᱦᱟᱺᱰᱤ ᱯᱟᱹᱣᱨᱟᱹ ᱨᱮᱱᱟᱜ ᱪᱚᱞ ᱢᱮᱱᱟᱜᱼᱟ᱾ ᱮᱴᱟᱜ ᱪᱷᱟᱹᱛᱤᱠ ᱡᱟᱹᱛᱤ ᱠᱚᱫᱚ ᱵᱤᱦᱟ ᱵᱟᱯᱞᱟ ᱨᱮ ᱠᱚᱲᱟ ᱚᱲᱟᱜ ᱦᱚᱲ ᱠᱩᱲᱤ ᱯᱟᱦᱴᱟ ᱠᱷᱚᱱ ᱯᱚᱱ ᱠᱚ ᱦᱟᱛᱟᱣᱟ᱾ ᱵᱟᱯᱞᱟ ᱨᱮᱱᱟᱜ ᱡᱷᱚᱛᱚᱢ ᱠᱷᱚᱨᱚᱪ ᱠᱩᱲᱤ ᱯᱟᱦᱴᱟ ᱠᱚ ᱮᱢᱟ᱾ ᱯᱚᱱ ᱧᱩᱛᱩᱢ ᱛᱮ ᱛᱤᱨᱞᱟᱹ ᱦᱚᱯᱚᱱ ᱪᱮᱛᱟᱱ ᱠᱚ ᱱᱟᱦᱟᱪᱟᱨ ᱮᱫᱟ, ᱜᱚᱡ ᱦᱚᱸᱠᱚ ᱜᱚᱡᱮᱫ ᱠᱚᱣᱟ, ᱩᱱᱟᱹᱜ ᱥᱤᱠᱠᱷᱤᱛᱚ ᱦᱩᱭ ᱠᱟᱛᱮ ᱨᱮᱦᱚᱸ᱾ ᱟᱨ ᱱᱚᱣᱟ ᱯᱚᱱ ᱱᱟᱦᱟᱜ ᱥᱤᱠᱠᱷᱤᱛᱚ ᱥᱟᱱᱛᱟᱲ ᱠᱚ ᱢᱩᱫᱽ ᱨᱮᱦᱚᱸ ᱥᱚᱲᱚ ᱵᱚᱞᱚᱱ ᱠᱟᱱᱟ᱾ ᱥᱤᱠᱠᱷᱤᱛᱚ ᱥᱟᱱᱛᱟᱲ ᱠᱚ ᱟᱠᱚᱣᱟᱜ ᱥᱴᱮᱴᱟᱥ ᱥᱮ ᱫᱮᱠᱚ ᱦᱚᱲ ᱴᱷᱮᱱ ᱟᱠᱚᱣᱟᱜ ᱥᱴᱮᱴᱟᱥ ᱩᱫᱩᱜ ᱞᱟᱹᱜᱤᱫ ᱠᱷᱟᱴ, ᱟᱞᱢᱟᱨᱤ ᱮᱢᱟᱱ ᱡᱤᱱᱤᱥ ᱠᱚ ᱦᱟᱛᱟᱣ ᱮᱫᱟ᱾ ᱠᱩᱲᱤ ᱜᱤᱫᱽᱨᱟᱹ ᱚᱲᱟᱜ ᱨᱮᱱ ᱱᱚᱣᱟ ᱠᱚ ᱡᱤᱱᱤᱥ ᱠᱚ ᱵᱟᱠᱚ ᱮᱢ ᱫᱟᱲᱮᱭᱟᱜ ᱠᱟᱱ ᱠᱷᱟᱹᱛᱤᱨ ᱟᱫᱚᱢ ᱛᱤᱨᱞᱟᱹ ᱦᱚᱯᱚᱱ ᱫᱚ ᱫᱤᱱᱟᱹᱢ ᱜᱮ ᱠᱟᱛᱷᱟ ᱟᱸᱡᱚᱢ ᱦᱩᱭᱩᱜ ᱠᱟᱱ ᱛᱟᱠᱚᱣᱟ᱾ ᱱᱟᱦᱟᱜ ᱢᱤᱫ ᱵᱟᱨ ᱥᱤᱠᱠᱷᱤᱛᱚ ᱥᱟᱱᱛᱟᱲ ᱠᱚ ᱢᱩᱫᱽᱨᱮ ᱧᱮᱞᱚᱜ ᱠᱟᱱᱟ, ᱵᱟᱹᱦᱩ ᱜᱤᱫᱽᱨᱟᱹ ᱛᱟᱦᱮᱱ ᱛᱩᱞᱩᱡ ᱟᱨᱦᱚᱸ ᱠᱚ ᱵᱟᱹᱦᱩ ᱡᱚᱝ ᱠᱟᱱᱟ᱾ ᱟᱭᱳ ᱵᱟᱵᱟ ᱠᱩᱥᱤ ᱦᱚᱪᱚ ᱠᱚ ᱞᱟᱹᱜᱤᱫ ᱟᱭᱳ ᱵᱟᱵᱟ ᱠᱩᱥᱤ ᱵᱟᱹᱦᱩ ᱠᱚ ᱵᱟᱯᱞᱟᱭᱮᱫ ᱠᱚᱣᱟ᱾ ᱢᱮᱱᱠᱷᱟᱱ ᱵᱟᱯᱞᱟ ᱵᱟᱹᱦᱩ ᱫᱚ ᱢᱤᱫᱴᱮᱱ ᱵᱟᱨᱭᱟ ᱜᱤᱫᱽᱨᱟᱹ ᱛᱟᱭᱚᱢ ᱟᱫᱚ ᱩᱱᱤ ᱠᱚ ᱱᱟᱦᱟᱪᱟᱨᱮ ᱠᱟᱱᱟ᱾ ᱱᱟᱦᱟᱪᱟᱨ ᱠᱟᱛᱮ ᱟᱫᱚ ᱠᱚ ᱞᱟᱜᱟ ᱜᱤᱰᱤᱭᱮᱫ ᱠᱚᱣᱟ᱾ ᱢᱤᱫᱴᱟᱝ ᱵᱟᱹᱦᱩ ᱛᱟᱦᱮᱱ ᱛᱩᱞᱩᱡ ᱟᱨ ᱢᱤᱫᱴᱟᱝ ᱵᱟᱢ ᱵᱟᱯᱞᱟ ᱫᱟᱲᱮᱭᱟᱭᱟ᱾ ᱱᱟᱦᱟᱜ ᱫᱚ ᱦᱟᱢᱮᱥᱟ ᱰᱤᱵᱷᱳᱨᱥ ᱨᱮᱱᱟᱜ ᱜᱷᱚᱴᱚᱱᱟ ᱜᱷᱚᱴᱟᱜ ᱠᱟᱱᱟ᱾ ᱟᱭᱳ ᱦᱚᱲ ᱠᱚ ᱡᱚᱛᱷᱟᱛ ᱵᱤᱪᱟᱹᱨ ᱵᱟᱠᱚ ᱧᱟᱢ ᱮᱫᱟ᱾ ᱟᱹᱰᱤ ᱫᱤᱱ ᱫᱷᱚᱨᱮ ᱵᱤᱪᱟᱹᱨ ᱦᱩᱭᱩᱜ ᱠᱟᱱᱟ᱾ ᱚᱠᱚᱭ ᱠᱚᱫᱚ ᱵᱟᱠᱚ ᱪᱟᱞᱟᱣ ᱫᱟᱲᱮᱭᱟᱜᱼᱟ᱾ ᱟᱨ ᱚᱠᱟ ᱚᱠᱟ ᱜᱷᱟᱨᱚᱸᱡᱽ ᱠᱚᱨᱮ ᱫᱚ ᱧᱮᱞᱚᱜ ᱠᱟᱱᱟ, ᱵᱟᱹᱦᱩ ᱮᱨᱟ ᱵᱟᱠᱚ ᱠᱩᱥᱤᱭᱟᱭ ᱠᱟᱱᱟ᱾ ᱟᱫᱚ ᱩᱱᱤ ᱵᱟᱝ ᱫᱚᱦᱚ ᱞᱟᱹᱜᱤᱫ ᱪᱮᱫ ᱠᱟᱹᱢᱤ ᱠᱚᱦᱚᱸ ᱵᱟᱠᱚ ᱜᱚᱲᱚᱣᱟᱭᱟ ᱥᱮ ᱠᱟᱹᱢᱤ ᱠᱚ ᱵᱟᱠᱚ ᱠᱩᱥᱤᱭᱟᱛᱟᱭᱟ᱾ ᱟᱨ ᱦᱟᱱᱟ ᱱᱟᱣᱟ ᱠᱟᱹᱢᱤ ᱠᱚ ᱵᱟᱛᱞᱟᱣᱟᱭᱟ, ᱵᱟᱭ ᱠᱟᱹᱢᱤ ᱫᱟᱲᱮᱭᱟᱜ ᱠᱷᱟᱱ ᱠᱚ ᱮᱜᱮᱨ ᱨᱳᱦᱮᱫ ᱮᱭᱟ᱾ ᱟᱵᱚ ᱥᱟᱱᱛᱟᱲ ᱥᱟᱶᱛᱟ ᱨᱮ ᱟᱛᱳ ᱨᱮ ᱵᱤᱪᱟᱹᱨ ᱵᱮᱵᱚᱥᱛᱷᱟ ᱢᱮᱱᱟᱜᱼᱟ, ᱢᱮᱱᱠᱷᱟᱱ ᱵᱤᱪᱟᱹᱨ ᱵᱮᱵᱚᱥᱛᱷᱟ ᱢᱮᱱᱟᱜ ᱨᱮᱦᱚᱸ ᱟᱛᱳ ᱦᱚᱲ ᱦᱚᱸ ᱢᱚᱡᱟ ᱠᱚ ᱧᱮᱞ ᱡᱚᱝᱟ᱾ ᱥᱟᱱᱛᱟᱲ ᱥᱟᱶᱛᱟ ᱨᱮ ᱟᱭᱳ ᱦᱚᱲ ᱜᱮ ᱰᱟᱹᱱ ᱢᱮᱱᱛᱮ ᱠᱚ ᱴᱷᱟᱹᱣᱨᱟᱹᱣ ᱠᱚᱣᱟ᱾ ᱩᱱᱠᱩ ᱪᱮᱛᱟᱱ ᱯᱮᱲᱟ ᱯᱟᱹᱲᱦᱟᱹ, ᱯᱟᱲᱟ ᱯᱩᱲᱥᱤ ᱦᱚᱲ ᱟᱹᱰᱤ ᱠᱚ ᱱᱟᱦᱟᱪᱟᱨᱟ᱾ ᱠᱷᱟᱹᱞᱤ ᱱᱟᱦᱟᱪᱟᱨ ᱥᱩᱢᱩᱝ ᱫᱚ ᱵᱟᱝ, ᱜᱚᱡ ᱦᱚᱸᱠᱚ ᱜᱚᱡᱮᱫ ᱠᱚᱣᱟ᱾ ᱥᱟᱱᱛᱟᱲ ᱥᱟᱶᱛᱟ ᱨᱮᱱ ᱛᱤᱨᱞᱟᱹ ᱦᱚᱯᱚᱱ ᱠᱚ ᱱᱚᱜᱼᱚ ᱱᱚᱝᱠᱟ ᱠᱟᱛᱮ ᱫᱤᱱᱟᱹᱢ ᱠᱚ ᱱᱟᱦᱟᱪᱟᱨ ᱦᱚᱪᱚᱜ ᱠᱟᱱᱟ᱾ ᱚᱱᱟ ᱱᱟᱦᱟᱪᱟᱨ ᱠᱷᱚᱱ ᱩᱱᱠᱩ ᱞᱟᱲᱟᱫᱚᱜ ᱠᱚ ᱞᱟᱹᱜᱤᱫ ᱥᱮ ᱪᱮᱫ ᱞᱮᱠᱟᱛᱮ ᱛᱤᱨᱞᱟᱹ ᱦᱚᱯᱚᱱ ᱠᱚᱣᱟᱜ ᱵᱷᱟᱹᱞᱟᱹᱭ ᱦᱩᱭᱩᱜᱼᱟ, ᱚᱱᱟ ᱫᱤᱥᱟᱹ ᱠᱟᱛᱮ ᱫᱷᱟᱹᱨᱛᱤ ᱡᱟᱠᱟᱛ ᱛᱤᱨᱞᱟᱹ ᱦᱚᱯᱚᱱ ᱠᱚ ᱱᱟᱦᱟᱪᱟᱨ ᱠᱷᱚᱱ ᱞᱟᱲᱟ ᱫᱚᱜᱚᱜ ᱞᱟᱹᱜᱤᱫ ᱥᱮ ᱪᱮᱫ ᱞᱮᱠᱟᱛᱮ ᱠᱩᱲᱤ ᱜᱤᱫᱽᱨᱟᱹᱣᱟᱜ ᱵᱷᱟᱹᱞᱟᱹᱭ ᱦᱩᱭᱩᱜᱼᱟ, ᱚᱱᱟ ᱫᱤᱥᱟᱹ ᱠᱟᱛᱮ 1988 ᱥᱟᱞ ᱨᱮᱱᱟᱜ 29ᱥᱮ ᱰᱤᱥᱮᱢᱵᱚᱨ ᱠᱷᱚᱱ 31ᱥᱮ ᱰᱤᱥᱮᱢᱵᱚᱨ ᱫᱷᱟᱹᱵᱤᱡ ᱫᱚᱠᱠᱷᱤᱱ ᱮᱥᱤᱭᱟ ᱨᱮᱱᱟᱜ ᱯᱟᱠᱤᱥᱛᱟᱱ, ᱱᱮᱯᱟᱞ, ᱵᱷᱩᱴᱟᱱ, ᱵᱟᱝᱞᱟᱫᱮᱥ, ᱢᱟᱞᱫᱤᱯ, ᱵᱷᱟᱨᱚᱛ ᱫᱤᱥᱚᱢ ᱠᱚ ᱤᱫᱤ ᱠᱟᱛᱮ ᱯᱟᱠᱤᱥᱛᱟᱱ ᱨᱮ ᱥᱟᱨᱠ ᱥᱚᱢᱢᱮᱞᱚᱱ ᱦᱩᱭ ᱞᱮᱱᱟ᱾ ᱚᱱᱟ ᱥᱚᱢᱢᱮᱞᱚᱱ ᱨᱮᱠᱚ ᱜᱚᱴᱟ ᱞᱮᱫᱟ ᱜᱷᱟᱨᱚᱸᱡᱽ ᱨᱮ ᱠᱩᱲᱤ ᱜᱤᱫᱽᱨᱟᱹ ᱠᱚᱲᱟ ᱜᱤᱫᱽᱨᱟᱹ ᱟᱞᱟᱫᱟ ᱢᱮᱫ ᱛᱮ ᱟᱭᱳ ᱵᱟᱵᱟ ᱟᱞᱚ ᱠᱚ ᱧᱮᱞ ᱠᱚᱢᱟ ᱟᱨ ᱟᱭᱳ ᱵᱟᱵᱟ ᱠᱚ ᱪᱮᱸᱜᱷᱟᱣ ᱦᱳᱭᱳᱜᱼᱟ, ᱠᱚᱲᱟ ᱜᱤᱫᱽᱨᱟᱹ ᱠᱩᱲᱤ ᱜᱤᱫᱽᱨᱟᱹ ᱥᱚᱢᱟᱱ ᱢᱚᱨᱡᱟᱫᱟ ᱠᱚ ᱮᱢᱟ ᱠᱚᱢᱟ᱾ ᱠᱩᱲᱤ ᱜᱤᱫᱽᱨᱟᱹ ᱫᱚ ᱡᱤᱭᱚᱱ ᱵᱷᱳᱨ ᱟᱠᱚᱣᱟᱜ ᱥᱟᱱᱟᱢᱟᱜ ᱮᱴᱟᱜ ᱦᱚᱲ ᱪᱮᱛᱟᱱ ᱠᱚ ᱞᱟᱫᱮ ᱠᱟᱜᱼᱟ ᱥᱮ ᱯᱚᱨ ᱱᱤᱨᱵᱷᱚᱨᱥᱤᱞ᱾ ᱩᱱᱠᱩ ᱚᱞᱚᱜ ᱯᱟᱲᱦᱟᱣ ᱥᱮᱬᱟ ᱦᱚᱪᱚ ᱠᱟᱛᱮ ᱟᱠᱚᱣᱟᱜ ᱡᱟᱸᱜᱟ ᱛᱮ ᱛᱮᱸᱜᱳ ᱠᱮᱴᱮᱡ ᱠᱚ ᱦᱳᱭᱳᱜᱼᱟ᱾ ᱥᱟᱨᱠ ᱥᱚᱢᱢᱮᱞᱚᱱ ᱨᱮ ᱯᱟᱠᱤᱥᱛᱟᱱ ᱨᱤᱱᱤᱡ ᱩᱱ ᱥᱚᱢᱚᱭᱤᱡ ᱯᱨᱚᱫᱷᱟᱱ ᱢᱚᱱᱛᱨᱤ ᱵᱮᱱᱡᱤᱨ ᱵᱷᱩᱴᱴᱳ ᱠᱩᱲᱤ ᱜᱤᱫᱽᱨᱟᱹ ᱟᱨ ᱠᱚᱲᱟ ᱜᱤᱫᱽᱨᱟᱹᱣᱟᱜ ᱯᱷᱟᱨᱟᱠ ᱢᱚᱱᱮ ᱠᱷᱚᱱ ᱥᱟᱦᱟᱭ ᱞᱟᱹᱜᱤᱫ ᱟᱨ ᱠᱩᱲᱤ ᱜᱤᱫᱽᱨᱟᱹᱣᱟᱜ ᱩᱛᱱᱟᱹᱣ ᱥᱟᱹᱨᱤ ᱦᱚᱪᱚᱭ ᱞᱟᱹᱜᱤᱫ 1990 ᱥᱟᱞ ᱫᱚ ᱠᱚᱱᱱᱟ ᱵᱚᱨᱥᱚ ᱯᱟᱞᱚᱱ ᱞᱟᱹᱜᱤᱫ ᱯᱨᱚᱥᱛᱟᱵ ᱮ ᱮᱢ ᱞᱮᱫᱟ ᱟᱨ 1990 ᱥᱟᱞ ᱠᱷᱚᱱ ᱠᱚᱱᱱᱟ ᱵᱚᱨᱥᱚ ᱯᱟᱞᱚᱱ ᱮᱛᱚᱦᱚᱵ ᱮᱱᱟ᱾ ᱟᱵᱚ ᱥᱟᱱᱛᱟᱲ ᱥᱟᱶᱛᱟ ᱨᱮ ᱛᱤᱨᱞᱟᱹ ᱦᱚᱯᱚᱱ ᱡᱮ ᱫᱤᱱᱟᱹᱢ ᱠᱚ ᱱᱟᱦᱟᱪᱟᱨ ᱦᱚᱪᱚᱜ ᱠᱟᱱᱟ, ᱡᱚᱛᱚ ᱫᱤᱱ ᱛᱤᱨᱞᱟᱹ ᱦᱚᱯᱚᱱ ᱠᱚ ᱚᱞᱚᱜ ᱯᱟᱲᱦᱟᱣ ᱵᱟᱠᱚ ᱥᱮᱬᱟᱭᱟ, ᱚᱞᱚᱜ ᱯᱟᱲᱦᱟᱣ ᱥᱮᱬᱟ ᱠᱟᱛᱮ ᱵᱟᱠᱚ ᱪᱮᱸᱜᱷᱟᱜ ᱠᱟᱱᱟ ᱟᱨ ᱟᱠᱚᱣᱟᱜ ᱡᱟᱸᱜᱟ ᱛᱮ ᱵᱟᱠᱚ ᱛᱮᱸᱜᱳ ᱠᱮᱴᱮᱡᱚᱜ ᱠᱟᱱᱟ, ᱩᱢᱤᱱ ᱫᱤᱱ ᱫᱚ ᱟᱭᱢᱟ ᱞᱮᱠᱟᱱ ᱱᱟᱦᱟᱪᱟᱨ ᱠᱚ ᱱᱟᱦᱟᱪᱟᱨ ᱦᱚᱪᱚᱜ ᱜᱮᱭᱟ᱾ ᱜᱷᱟᱨᱚᱸᱡᱽ ᱨᱮ ᱱᱟᱦᱟᱪᱟᱨ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱥᱩᱱᱫᱚᱨᱤ ᱥᱚᱨᱮᱱ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱠᱚᱢᱚᱞ ᱦᱮᱢᱵᱽᱨᱚᱢᱟᱜ ᱥᱟᱶᱛᱮᱱ ᱠᱚᱣᱟᱜ ᱥᱮᱨᱮᱧ, ᱢᱚᱫᱚᱱ ᱢᱳᱦᱚᱱ ᱥᱚᱨᱮᱱᱟᱜ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱠᱷᱮᱨᱣᱟᱞ ᱥᱚᱨᱮᱱᱟᱜ ᱚᱞ ᱜᱟᱭᱟᱱ ᱜᱟᱞᱟᱝ ᱠᱟᱹᱦᱱᱤ ᱠᱟᱹᱭ ᱫᱚ ᱚᱠᱚᱭᱟᱜ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱚᱨᱥᱟᱹ ᱥᱚᱨᱮᱱᱟᱜ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱚᱨᱯᱚᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱩᱨᱥᱩ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱨᱯᱩᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾